ᱡᱟᱭᱦᱳᱠ, ᱛᱮᱦᱮᱧ 3 ᱟᱜᱚᱥᱴ ᱠᱩᱭᱠᱚᱴᱷᱟ ᱚᱞ ᱤᱛᱩᱱ ᱟᱥᱲᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱱᱰᱤᱵᱷᱟᱭᱰᱮᱰ ᱢᱮᱫᱽᱱᱤᱯᱩᱨ ᱡᱮᱞᱟ ᱯᱟᱦᱴᱟ ᱠᱷᱚᱱᱟᱜ ᱥᱟᱝᱜᱚᱴᱷᱚᱱᱤᱠ ᱵᱤᱥᱚᱭ ᱛᱮ ᱛᱮᱦᱮᱧ ᱟᱞᱳᱪᱚᱱᱟ ᱫᱩᱯᱲᱩᱵ ᱦᱩᱭ ᱞᱮᱱᱟ᱾ ᱱᱚᱣᱟ ᱥᱟᱝᱜᱚᱴᱷᱚᱱᱤᱠ ᱵᱤᱥᱚᱭ ᱠᱚ ᱯᱨᱚᱛᱤᱴᱟ ᱢᱩᱞᱩᱠ ᱨᱮᱱ ᱢᱩᱞᱩᱠ ᱯᱟᱨᱜᱟᱱᱟ, ᱛᱚᱞᱟᱴ ᱯᱟᱨᱜᱟᱱᱟ ᱥᱟᱶᱛᱮ ᱯᱤᱲ ᱯᱟᱨᱜᱟᱱᱟ ᱵᱟᱵᱟ ᱛᱟᱠᱚ ᱦᱚᱸᱠᱚ ᱥᱮᱴᱮᱨ ᱠᱚ ᱛᱟᱦᱮᱸ ᱠᱟᱱᱟ᱾ ᱚᱲᱮ ᱚᱲᱯᱟᱛ ᱥᱚᱝᱜᱚᱴᱷᱚᱱ ᱤᱫᱤ ᱠᱟᱛᱮ ᱨᱚᱯᱚᱲ ᱦᱩᱭᱮᱱᱟ᱾ ᱦᱟᱯᱮᱱ ᱫᱤᱱᱟᱜ ᱠᱟᱹᱢᱤ ᱦᱚᱨᱟ ᱠᱚ ᱪᱮᱫ ᱞᱮᱠᱟ ᱵᱷᱟᱵᱛᱮ ᱢᱟᱹᱡᱷᱤ ᱯᱟᱨᱜᱟᱱᱟ ᱢᱚᱦᱚᱞᱮ ᱥᱚᱡᱷᱮ ᱤᱫᱤᱭᱟᱭ, ᱱᱚᱣᱟ ᱠᱚ ᱯᱨᱚᱛᱤᱴᱟ ᱢᱟᱲᱛᱮ ᱠᱚ ᱟᱠᱚᱣᱟᱜ ᱫᱟᱢᱟᱱ ᱢᱚᱛᱟᱢᱚᱛ ᱠᱚ ᱮᱢ ᱠᱮᱜᱼᱟ᱾ ᱛᱮᱦᱮᱧ ᱚᱱᱟ ᱠᱚ ᱢᱚᱛᱟᱢᱚᱛ ᱪᱮᱛᱟᱱ ᱨᱮᱜᱮ ᱦᱟᱯᱮᱱ ᱫᱤᱱᱟᱜ ᱠᱟᱹᱢᱤ ᱦᱚᱨᱟ ᱠᱚ ᱤᱫᱤ ᱠᱟᱛᱮ ᱥᱤᱫᱽᱫᱷᱟᱱᱛᱚ ᱦᱟᱛᱟᱣ ᱦᱩᱭ ᱠᱟᱱᱟ᱾ ᱦᱮᱸ, ᱱᱚᱰᱮ ᱢᱤᱫᱴᱟᱝ ᱜᱷᱚᱴᱚᱱᱟ, ᱥᱟᱹᱨᱤᱜᱮ ᱢᱟᱹᱡᱷᱤ ᱯᱟᱨᱜᱟᱱᱟ ᱢᱚᱦᱚᱞ ᱵᱟᱝᱦᱟᱹᱴᱤᱧ ᱢᱮᱫᱽᱱᱤᱯᱩᱨ ᱡᱮᱞᱟ ᱠᱟᱹᱴᱤᱡ ᱞᱮ ᱮᱲᱮ ᱞᱮᱫ ᱛᱟᱦᱮᱸᱫ ᱜᱮᱭᱟ᱾ ᱵᱟᱹᱭᱨᱤ ᱠᱚ, ᱟᱵᱚᱨᱮᱱ ᱵᱟᱹᱭᱨᱤ ᱠᱚ ᱚᱱᱟᱴᱟᱜ ᱠᱚ ᱥᱟᱵ ᱨᱟᱠᱟᱵ ᱞᱮᱜᱼᱟ᱾ ᱱᱚᱰᱮ ᱠᱤᱪᱷᱩ ᱢᱟᱹᱡᱷᱤ ᱵᱟᱵᱟ ᱱᱚᱰᱮ ᱥᱮᱴᱮᱨ ᱞᱮᱱᱟᱭ, ᱵᱟᱝᱢᱟ ᱩᱱᱤ ᱵᱟᱝ ᱠᱷᱚᱵᱚᱨ ᱦᱩᱭᱟ᱾ ᱱᱚᱣᱟ ᱫᱚ ᱥᱟᱹᱨᱤᱜᱮ ᱢᱤᱫᱴᱮᱱ ᱥᱤᱠᱟᱹᱨ ᱦᱚᱸᱞᱮ ᱥᱤᱠᱟᱹᱨᱮᱱ ᱜᱮᱭᱟ ᱡᱮ ᱥᱟᱹᱨᱤᱜᱮ ᱢᱟᱹᱡᱷᱤ ᱵᱟᱵᱟ ᱫᱚ ᱵᱟᱝ ᱵᱟᱲᱟᱭ ᱦᱚᱪᱚ ᱦᱩᱭᱩᱜᱼᱟ, ᱠᱟᱨᱚᱱ ᱱᱚᱣᱟ ᱡᱟᱭᱜᱟᱴᱟᱜ ᱢᱟᱹᱡᱷᱤ ᱵᱟᱵᱟ ᱮᱠᱛᱤᱭᱟᱨ ᱠᱟᱱᱟ ᱥᱮ ᱵᱟᱝ, ᱱᱚᱣᱟ ᱜᱮ ᱵᱟᱲᱟᱭ ᱵᱟᱝ ᱛᱟᱦᱮᱸ ᱠᱟᱱ ᱛᱟᱞᱮᱭᱟ᱾ ᱛᱚ ᱡᱟᱭᱦᱳᱠ, ᱥᱚᱫᱚᱨ ᱮᱱ ᱠᱷᱟᱱ ᱜᱮ ᱚᱱᱟ ᱞᱮᱠᱟᱛᱮ ᱢᱟᱹᱡᱷᱤ ᱵᱟᱵᱟ ᱴᱷᱮᱱ ᱦᱚᱸ ᱤᱠᱟᱹ ᱠᱷᱚᱡᱽ ᱠᱟᱛᱮ ᱟᱨᱚ ᱫᱚᱦᱲᱟ ᱠᱟᱛᱮ ᱜᱟᱞᱢᱟᱨᱟᱣ ᱞᱮ ᱛᱚᱸᱜᱮ ᱤᱫᱤ ᱠᱮᱫ ᱜᱮᱭᱟ᱾ ᱛᱚ ᱫᱤᱥᱩᱣᱟᱹ ᱠᱚᱴᱷᱮᱱ ᱥᱮ ᱛᱮᱦᱮᱧ ᱱᱚᱣᱟ ᱥᱳᱥᱟᱞ ᱢᱤᱰᱤᱭᱟ ᱛᱟᱞᱟ ᱛᱮ ᱥᱟᱱᱟᱢ ᱠᱚᱴᱷᱮᱱ ᱜᱮ ᱟᱞᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱢᱤᱫᱴᱟᱝ ᱥᱟᱸᱫᱮᱥ ᱫᱮᱞᱟᱵᱚᱱ ᱢᱟᱹᱡᱷᱤ ᱟᱹᱨᱤ ᱞᱮᱠᱟᱛᱮ ᱢᱟᱹᱡᱷᱤ ᱵᱟᱵᱟ ᱠᱚ ᱥᱟᱱᱟᱢ ᱦᱚᱯᱚᱱ ᱠᱚ ᱟᱛᱮᱫ ᱡᱩᱢᱤᱫᱚᱜᱼᱟ ᱵᱚᱱ ᱟᱨ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱥᱮ ᱚᱱᱟ ᱨᱮᱱᱟᱜ ᱠᱟᱴᱷᱟᱢᱳ ᱠᱮᱴᱮᱡ ᱤᱫᱤᱭᱟᱵᱚᱱ᱾ ᱥᱟᱶ ᱥᱟᱶᱛᱮ ᱥᱟᱝᱵᱤᱫᱷᱟᱱᱤᱠ ᱡᱟᱦᱟᱸ ᱚᱫᱷᱤᱠᱟᱨ ᱠᱚ ᱟᱵᱚᱣᱟᱜ ᱱᱤᱛ ᱫᱷᱟᱹᱵᱤᱡ ᱟᱵᱚ ᱵᱟᱵᱚᱱ ᱧᱟᱢᱮᱜᱼᱟ, ᱱᱚᱣᱟ ᱚᱫᱷᱤᱠᱟᱨ ᱠᱚ ᱟᱹᱫᱟᱹᱭ ᱞᱟᱹᱜᱤᱫ ᱛᱮ ᱢᱟᱹᱡᱷᱤ ᱯᱟᱨᱜᱟᱱᱟ ᱢᱚᱦᱚᱞ ᱯᱤᱲ ᱛᱷᱚᱠ ᱫᱷᱟᱹᱵᱤᱡ ᱠᱟᱹᱢᱤ ᱞᱮᱛᱟᱲ ᱫᱚᱦᱚᱭᱟ᱾ ᱱᱤᱭᱟᱹ ᱠᱚ ᱟᱸᱥ ᱫᱚᱦᱚ ᱠᱟᱛᱮ ᱜᱮ ᱛᱮᱦᱮᱧ ᱫᱚ ᱱᱟᱜ ᱱᱚᱣᱟ ᱜᱟᱞᱢᱟᱨᱟᱣ ᱫᱚᱞᱮ ᱫᱩᱜᱤ ᱠᱟᱜᱼᱟ᱾ ᱟᱫᱚ ᱱᱚᱣᱟ ᱤᱫᱤ ᱠᱟᱛᱮ ᱜᱮ ᱤᱧ ᱱᱮᱦᱚᱨᱚᱜ ᱟᱹᱧ ᱡᱚᱜᱚ ᱯᱟᱨᱜᱟᱱᱟ ᱵᱟᱵᱟ ᱥᱤᱵᱩᱞᱟᱞ ᱢᱩᱨᱢᱩ ᱴᱷᱮᱱ ᱢᱤᱫ ᱵᱟᱨ ᱠᱟᱛᱷᱟ ᱟᱸᱡᱚᱢ ᱞᱟᱹᱜᱤᱫ᱾ ᱟᱪᱪᱷᱟ, ᱯᱟᱨᱜᱟᱱᱟ ᱵᱟᱵᱟ, ᱥᱚᱨᱠᱟᱨᱤ ᱵᱷᱟᱵᱽᱛᱮ ᱡᱟᱦᱟᱸ ᱠᱚᱨᱢᱚᱥᱩᱪᱤ ᱠᱚ ᱥᱟᱯᱲᱟᱣ ᱟᱠᱟᱫ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱩᱯᱚᱞᱚᱠᱠᱷᱮ ᱟᱵᱚᱨᱮᱱ ᱟᱹᱫᱤᱵᱟᱹᱥᱤ ᱨᱮᱱ ᱮᱴᱟᱜ ᱮᱴᱟᱜ ᱜᱚᱱᱚᱴᱷᱚᱱ ᱠᱚ ᱵᱚᱭᱠᱚᱴ ᱨᱮᱭᱟᱜ ᱠᱚ ᱰᱟᱠ ᱠᱚ ᱮᱢ ᱟᱠᱟᱫᱟ᱾ ᱢᱚᱦᱚᱞ ᱯᱟᱦᱴᱟ ᱠᱷᱚᱱ ᱚᱱᱠᱟᱱᱟᱜ ᱪᱮᱫ ᱯᱨᱚᱛᱤᱠᱨᱤᱭᱟ? ᱯᱳᱭᱞᱳ ᱛᱮ ᱥᱟᱱᱟᱢ ᱠᱚᱜᱮ ᱡᱚᱦᱟᱨ, ᱵᱟᱝ ᱦᱟᱹᱴᱤᱧ ᱢᱮᱫᱽᱱᱤᱯᱩᱨ ᱡᱮᱞᱟ ᱢᱚᱦᱚᱞ ᱯᱟᱦᱴᱟ ᱠᱷᱚᱱ᱾ ᱛᱮᱦᱮᱧ ᱡᱟᱦᱟᱸ ᱫᱟᱨᱟᱭ ᱠᱟᱱ 9 ᱟᱜᱚᱥᱴ, ᱢᱮᱱᱫᱚ ᱡᱮᱜᱮᱛ ᱡᱟᱠᱟᱛ ᱟᱹᱫᱤᱢ ᱢᱟᱦᱟ, ᱚᱱᱟᱨᱮ ᱡᱟᱦᱟᱸ ᱟᱵᱚ ᱵᱤᱵᱷᱤᱱᱱᱚ ᱜᱚᱱᱚ ᱥᱚᱝᱜᱚᱴᱷᱚᱱ ᱠᱚ ᱵᱤᱨᱳᱫᱷ ᱟᱠᱟᱫᱟ, ᱚᱱᱟ ᱟᱞᱮ ᱵᱟᱝ ᱦᱟᱹᱴᱤᱧ ᱢᱮᱫᱽᱱᱤᱯᱩᱨ ᱡᱮᱞᱟ ᱢᱚᱦᱚᱞ ᱦᱚᱸ ᱚᱱᱟ ᱫᱚᱞᱮ ᱵᱤᱨᱳᱫᱷᱮᱫ ᱜᱮᱭᱟ᱾ ᱠᱟᱨᱚᱱ ᱱᱚᱰᱮ ᱢᱤᱫᱴᱟᱝ ᱡᱤᱱᱤᱥ ᱵᱩᱡᱷᱟᱹᱣ ᱦᱩᱭᱩᱜ ᱛᱟᱵᱚᱱᱟ, ᱱᱚᱰᱮ ᱡᱟᱦᱟᱸ ᱥᱚᱨᱠᱟᱨᱤ ᱵᱷᱟᱵᱽᱛᱮ ᱯᱨᱳᱜᱨᱟᱢ ᱦᱩᱭᱩᱜ ᱠᱟᱱᱟ ᱟᱵᱚ ᱢᱮᱫᱽᱱᱤᱯᱩᱨ ᱡᱮᱞᱟ ᱨᱮ, ᱥᱚᱢᱵᱷᱚᱵᱚᱛᱚ 6 ᱞᱟᱠᱷ ᱴᱟᱠᱟ ᱵᱟᱡᱮᱴ ᱟᱠᱟᱱᱟ᱾ ᱟᱫᱚ ᱱᱤᱛᱚᱜ ᱡᱩᱫᱤ ᱠᱟᱹᱴᱤᱡ ᱛᱟᱭᱱᱚᱢ ᱥᱮᱫ ᱵᱚᱱ ᱧᱮᱞᱟ, ᱟᱵᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱵᱚᱱ ᱟᱱᱫᱳᱞᱚᱱ ᱟᱠᱟᱫᱟ, ᱟᱵᱚᱨᱮᱱ ᱯᱟᱹᱴᱷᱩᱣᱟᱹ ᱠᱚ ᱢᱮᱱᱟᱜ ᱠᱚᱣᱟ, ᱵᱤᱵᱷᱤᱱᱱᱚ ᱥᱠᱩᱞ ᱮᱠᱷᱚᱱ ᱦᱳᱥᱴᱮᱞ ᱵᱟᱹᱱᱩᱜᱼᱟ, ᱯᱚᱛᱚᱵ ᱠᱚ ᱟᱹᱣᱨᱤ ᱠᱚ ᱧᱟᱢᱟ, ᱴᱷᱤᱠ ᱴᱷᱟᱠ ᱢᱟᱪᱮᱫ ᱵᱟᱹᱱᱩᱜ ᱠᱚᱣᱟ᱾ ᱛᱮᱦᱮᱧ ᱱᱚᱝᱠᱟᱱ ᱡᱟᱭᱜᱟ ᱡᱩᱫᱤ ᱥᱚᱨᱠᱟᱨ ᱱᱚᱣᱟ ᱟᱵᱚ ᱟᱹᱫᱤᱵᱟᱹᱥᱤ ᱠᱚ ᱞᱟᱹᱜᱤᱫ ᱟᱹᱫᱤᱢ ᱢᱟᱦᱟ ᱢᱟᱱᱟᱣ ᱨᱮᱱᱟᱜ ᱡᱩᱫᱤ ᱴᱟᱠᱟ ᱯᱚᱭᱥᱟ ᱢᱮᱞᱟ ᱠᱷᱮᱞᱟ ᱛᱮ ᱠᱚᱨᱟᱣᱟ, ᱟᱵᱟᱨ ᱢᱤᱫ ᱫᱤᱱ ᱦᱚᱸ ᱵᱟᱝᱟ᱾ ᱱᱚᱰᱮ ᱡᱚᱛᱚ ᱠᱷᱚᱱ ᱟᱹᱰᱤ ᱟᱹᱲᱤᱥ ᱵᱮᱡᱟᱨ ᱵᱩᱡᱷᱟᱹᱜ ᱠᱟᱱᱟ ᱱᱤᱭᱟᱹ ᱠᱟᱨᱚᱱ ᱛᱮ ᱡᱮ ᱵᱤᱥᱥᱚ ᱟᱹᱫᱤᱵᱟᱹᱥᱤ ᱫᱤᱵᱚᱥ ᱢᱤᱫ ᱫᱤᱱ ᱡᱟᱦᱟᱸ 9 ᱟᱜᱚᱥᱴ ᱠᱚ ᱢᱟᱱᱟᱣᱟ, ᱥᱚᱨᱠᱟᱨᱮ ᱜᱷᱳᱥᱚᱱᱟ ᱠᱟᱫᱟ 4 ᱫᱤᱱ᱾ 4 ᱫᱤᱱ ᱜᱷᱳᱥᱚᱱᱟ ᱨᱮᱱᱟᱜ ᱪᱮᱫ ᱠᱟᱱᱟ? ᱢᱟᱱᱮ 4 ᱫᱤᱱ ᱛᱮ ᱚᱱᱟ ᱴᱟᱠᱟ ᱪᱤᱠᱟᱹᱛᱮ ᱱᱚᱪᱚᱭ ᱜᱟᱱᱚᱜᱼᱟ, ᱪᱤᱠᱟᱹᱛᱮ ᱟᱵᱚ ᱠᱷᱮᱨᱣᱟᱞ ᱠᱚ ᱚᱱᱟ 4 ᱫᱤᱱ ᱚᱱᱟᱨᱮ ᱡᱟᱛᱮ ᱢᱟᱛᱟᱣ ᱠᱚ ᱜᱟᱱᱚᱜᱼᱟ, ᱟᱠᱚ ᱠᱚᱣᱟᱜ ᱥᱟᱝᱵᱤᱫᱷᱟᱱᱤᱠ ᱚᱫᱷᱤᱠᱟᱨ ᱠᱷᱚᱱ ᱡᱟᱛᱮ ᱟᱞᱚ ᱠᱚ ᱨᱟᱠᱟᱵ ᱫᱟᱲᱮᱭᱟᱜ ᱢᱟ ᱦᱟᱯᱮᱱ ᱫᱤᱱ ᱨᱮ, ᱚᱸᱰᱮ ᱡᱟᱛᱮ ᱚᱱᱟ ᱮᱱᱮᱡ ᱥᱮᱨᱮᱧ ᱛᱟᱞᱟ ᱛᱮᱜᱮ ᱵᱚᱱ ᱦᱤᱲᱤᱧ ᱦᱚᱪᱚ ᱠᱚᱢᱟ, ᱚᱱᱟ ᱠᱚ ᱢᱤᱫᱴᱟᱝ ᱯᱚᱨᱤᱠᱚᱞᱯᱚᱱᱟ ᱦᱟᱛᱟᱣ ᱠᱟᱫᱟ᱾ ᱱᱤᱭᱟᱹ ᱠᱷᱟᱹᱛᱤᱨ ᱵᱤᱥᱥᱚ ᱟᱹᱫᱤᱵᱟᱹᱥᱤ ᱫᱤᱵᱚᱥ ᱫᱚ ᱵᱟᱝ ᱦᱟᱹᱴᱤᱧ ᱢᱮᱫᱽᱱᱤᱯᱩᱨ ᱡᱮᱞᱟ ᱢᱚᱦᱚᱞ ᱫᱚ ᱟᱹᱰᱤ ᱛᱤᱵᱨᱚᱭ ᱵᱤᱨᱳᱫᱷᱤᱛᱟᱭ ᱮᱫᱟ᱾ ᱦᱟᱯᱮᱱ ᱫᱤᱱ ᱨᱮ ᱱᱚᱣᱟ ᱤᱫᱤ ᱠᱟᱛᱮᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱪᱮᱫ ᱟᱸᱜᱤᱵᱷᱟᱨ ᱢᱮᱱᱟᱜ ᱟᱠᱟᱫᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱟᱦᱟᱸ ᱢᱟᱹᱡᱷᱤ ᱟᱹᱨᱤ ᱥᱤᱥᱴᱮᱢ ᱠᱟᱱᱟ, ᱢᱟᱹᱡᱷᱤ ᱵᱟᱵᱟ ᱠᱚᱣᱟᱜ ᱡᱩᱢᱤᱫ ᱫᱟᱲᱮ, ᱚᱱᱟ ᱠᱚᱨᱮᱱᱟᱜ ᱩᱭᱦᱟᱹᱨ ᱵᱷᱟᱵᱽᱱᱟ ᱛᱮᱜᱮ ᱡᱟᱛᱮ ᱢᱟᱹᱡᱷᱤ ᱠᱚ ᱢᱤᱫ ᱪᱷᱟᱴᱠᱟ ᱨᱮ ᱡᱩᱢᱤᱫ ᱠᱟᱛᱮᱫ ᱜᱟᱛᱮ ᱜᱟᱛᱮ ᱠᱟᱛᱮ ᱠᱚ ᱠᱟᱹᱢᱤ ᱫᱟᱲᱮᱭᱟᱜ ᱢᱟ ᱦᱟᱯᱮᱱ ᱫᱤᱱ ᱨᱮ ᱞᱟᱦᱟ ᱥᱮᱫ ᱢᱟᱹᱡᱷᱤ ᱟᱹᱨᱤ ᱡᱟᱛᱮ ᱟᱨᱚ ᱟᱹᱰᱤ ᱞᱟᱯᱷᱟᱝ, ᱡᱟᱛᱮ ᱟᱵᱚ ᱟᱨᱚ ᱞᱟᱯᱷᱟᱝ ᱥᱮᱫ ᱵᱚᱱ ᱤᱫᱤ ᱫᱟᱲᱮᱭᱟᱜ ᱢᱟ, ᱱᱚᱣᱟ ᱠᱩᱨᱩᱢᱩᱴᱩ ᱞᱮᱠᱟ ᱛᱮᱜᱮ ᱵᱟᱝ ᱦᱟᱹᱴᱤᱧ ᱢᱮᱫᱽᱱᱤᱯᱩᱨ ᱡᱮᱞᱟ ᱢᱚᱦᱚᱞ ᱫᱚᱭ ᱠᱟᱹᱢᱤ ᱛᱟᱵᱚᱣᱟ ᱟᱨ ᱠᱟᱹᱢᱤ ᱤᱫᱤᱭᱟ᱾ ᱟᱪᱪᱷᱟ, ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱡᱚᱦᱟᱨ᱾